ᱟᱵᱚᱣᱟᱜ ᱢᱟᱨᱮ ᱥᱮᱨᱮᱧ ᱠᱚᱨᱮ ᱱᱤᱛᱚᱜ ᱦᱚᱸᱵᱚᱱ ᱟᱸᱡᱚᱢ ᱧᱟᱢ ᱜᱮᱭᱟ, "ᱪᱟᱭ ᱪᱟᱢᱯᱟ ᱵᱟᱫᱚᱞᱤ ᱠᱚᱧᱰᱟ, ᱫᱟᱭᱟ ᱜᱮ ᱜᱟᱲ ᱫᱚᱵᱚᱱ ᱵᱟᱹᱜᱤᱭᱟᱫᱟ᱾" ᱢᱮᱱᱠᱷᱟᱱ ᱱᱤᱛᱚᱜ ᱫᱚ ᱵᱟᱹᱜᱤ ᱨᱮᱱᱟᱜ ᱚᱠᱛᱚ ᱫᱚ ᱵᱟᱝ ᱠᱟᱱᱟ᱾ ᱱᱤᱛᱚᱜ ᱫᱚ ᱟᱵᱚ ᱡᱩᱢᱤᱫᱚᱜ ᱨᱮᱱᱟᱜ ᱥᱮ ᱵᱮᱱᱟᱣ ᱨᱟᱠᱟᱵ ᱨᱮᱱᱟᱜ ᱥᱚᱢᱚᱭ ᱦᱮᱡ ᱟᱠᱟᱱ ᱛᱟᱵᱚᱱᱟ᱾ ᱚᱱᱠᱟᱜᱮ ᱯᱟᱨᱚᱢᱮᱱ 7 ᱰᱤᱥᱮᱢᱵᱚᱨ 2024 ᱫᱤᱞᱞᱤ ᱫᱤᱥᱚᱢ ᱨᱮ ᱟᱵᱚ ᱥᱟᱱᱛᱟᱲ ᱠᱚ ᱡᱩᱢᱤᱫ ᱠᱟᱛᱮ ᱢᱤᱫᱴᱮᱱ ᱟᱛᱳ ᱠᱚ ᱵᱮᱨᱮᱫ ᱨᱟᱠᱟᱵ ᱠᱮᱫᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱞ ᱡᱟᱹᱛᱤ ᱵᱟᱥᱟ ᱰᱮᱨᱟ ᱟᱛᱳ᱾ ᱟᱨ ᱚᱱᱟ ᱟᱛᱳ ᱨᱮᱱ ᱢᱚᱬᱮ ᱠᱚ, ᱛᱩᱨᱩᱭ ᱠᱚ ᱥᱮ ᱢᱟᱹᱡᱷᱤ ᱯᱟᱨᱟᱱᱤᱠ ᱠᱚ ᱵᱮᱨᱮᱫ ᱨᱟᱠᱟᱵ ᱠᱮᱫ ᱠᱚᱣᱟ᱾ ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱵᱚ ᱵᱚᱱ ᱵᱟᱲᱟᱭ ᱜᱮᱭᱟ, ᱛᱤᱥ ᱡᱩᱜᱽ ᱠᱷᱚᱡ ᱪᱚ, ᱛᱤᱥ ᱟᱹᱛ ᱠᱷᱚᱡ ᱪᱚ, ᱥᱮ ᱛᱤᱱᱟᱹᱜ ᱥᱮᱨᱢᱟ ᱞᱟᱦᱟ ᱠᱷᱚᱡ ᱪᱚ ᱟᱵᱚᱣᱟᱜ ᱵᱚᱝᱥᱚ ᱯᱚᱨᱚᱢᱯᱚᱨᱟ ᱛᱮ ᱦᱮᱡ ᱟᱠᱟᱱ ᱢᱟᱹᱡᱷᱤ ᱟᱹᱨᱤ ᱥᱮ ᱢᱟᱹᱡᱷᱤ ᱥᱤᱥᱴᱮᱢ ᱵᱚᱱ ᱵᱮᱨᱮᱫ ᱨᱟᱠᱟᱵ ᱠᱟᱫᱟ, ᱡᱟᱦᱟᱸ ᱫᱚ ᱟᱵᱚ ᱫᱚ ᱦᱟᱱᱟ ᱦᱤᱦᱤᱲᱤ ᱯᱤᱯᱤᱲᱤ ᱪᱟᱭ ᱪᱟᱢᱯᱟ ᱵᱟᱫᱚᱞᱤ ᱜᱟᱲ ᱩᱱ ᱡᱚᱠᱷᱚᱡ ᱠᱷᱚᱡ ᱱᱤᱭᱟᱹ ᱢᱟᱹᱡᱷᱤ ᱥᱤᱥᱴᱮᱢ ᱛᱟᱦᱮᱸ ᱠᱟᱱ ᱛᱟᱵᱚᱱᱟ᱾ ᱟᱫᱚ ᱚᱱᱠᱟ ᱜᱮ ᱱᱤᱛᱚᱜ ᱥᱟᱱᱛᱟᱲ ᱠᱷᱟᱹᱞᱤ ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱵᱟᱝᱞᱟᱫᱮᱥ ᱠᱷᱚᱡ ᱦᱚᱸ ᱟᱨᱦᱚᱸ ᱵᱚᱱ ᱱᱤᱛᱚᱜ ᱵᱚᱱ ᱵᱟᱹᱲᱛᱤ ᱪᱟᱞᱟᱜ ᱠᱟᱱᱟ᱾ ᱱᱤᱭᱟᱹ ᱫᱷᱟᱹᱨᱛᱤ ᱡᱟᱠᱟᱛ ᱨᱮ ᱵᱤᱵᱷᱤᱱᱱᱚ ᱡᱟᱭᱜᱟ ᱨᱮ ᱪᱟᱹᱠᱨᱤ ᱠᱷᱮᱛᱨᱮ ᱥᱮ ᱠᱟᱹᱢᱤ ᱠᱷᱮᱛᱨᱮ ᱵᱚᱱ ᱪᱟᱞᱟᱜ ᱠᱟᱱᱟ ᱥᱮ ᱚᱸᱰᱮ ᱵᱚᱱ ᱰᱮᱨᱟᱜ ᱠᱟᱱᱟ᱾ ᱚᱱᱠᱟ ᱜᱮ ᱱᱤᱛᱚᱜ ᱧᱮᱞ ᱮᱱᱟ ᱵᱷᱟᱨᱚᱛ ᱨᱮᱱᱟᱜ ᱨᱟᱡᱽᱫᱷᱟᱱᱤ ᱫᱤᱞᱞᱤ ᱱᱟᱜᱟᱨ ᱦᱟᱨᱮ, ᱚᱸᱰᱮ ᱠᱤᱱᱛᱩ ᱥᱟᱱᱛᱟᱲ ᱟᱭᱢᱟ ᱠᱚ ᱰᱮᱨᱟ ᱵᱟᱹᱥᱤ ᱟᱠᱟᱱᱟ᱾ 7 ᱰᱤᱥᱮᱢᱵᱚᱨ 2024 ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱨᱮ ᱥᱟᱱᱛᱟᱲ ᱡᱟᱹᱛᱤ ᱵᱟᱥᱟ ᱰᱮᱨᱟ ᱟᱛᱳ ᱵᱮᱨᱮᱫ ᱨᱟᱠᱟᱵ ᱮᱱᱟ, ᱡᱟᱦᱟᱸ ᱨᱮᱱ ᱢᱟᱹᱡᱷᱤ ᱫᱚ ᱦᱩᱭᱩᱜ ᱠᱟᱱᱟ ᱥᱮᱢᱟᱯᱚᱫᱚ ᱦᱮᱢᱵᱨᱚᱢ ᱜᱚᱢᱠᱮ᱾ ᱟᱨ ᱱᱤᱭᱟᱹ ᱠᱟᱹᱢᱤ ᱦᱚᱨᱟ ᱠᱚ ᱥᱟᱹᱠᱷᱤ ᱥᱚᱵᱷᱟᱜ ᱛᱟᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ, ᱥᱟᱶᱛᱮ ᱠᱟᱹᱱᱩ ᱢᱟᱨᱰᱤ, ᱟᱨ ᱟᱵᱚ ᱳᱭᱮᱥᱴ ᱵᱮᱝᱜᱚᱞ ᱠᱳᱞᱠᱟᱛᱟ ᱱᱟᱜᱟᱨᱦᱟ ᱠᱷᱚᱱ ᱮ ᱛᱟᱦᱮᱸ ᱠᱟᱱ ᱛᱟᱵᱚᱱᱟ ᱵᱟᱵᱩᱞᱟᱞ ᱦᱟᱸᱥᱫᱟ ᱜᱚᱢᱠᱮ, ᱢᱚᱫᱚᱱ ᱢᱳᱦᱚᱱ ᱵᱟᱥᱠᱮ, ᱫᱷᱩᱞᱟᱹᱪᱟᱸᱫᱽ ᱢᱟᱨᱰᱤ ᱜᱚᱢᱠᱮ, ᱟᱨᱦᱚᱸ ᱠᱚ ᱛᱟᱦᱮᱸ ᱠᱟᱱ ᱛᱟᱵᱚᱱᱟ ᱡᱮᱢᱚᱱ ᱯᱟᱨᱵᱚᱛᱤ ᱦᱮᱢᱵᱨᱚᱢ, ᱟᱨ ᱥᱟᱶᱛᱮ ᱟᱵᱚᱨᱮᱱ ᱱᱤᱛᱚᱜ ᱢᱮᱢᱵᱟᱨ ᱚᱯᱷ ᱯᱟᱨᱞᱟᱢᱮᱱᱴ ᱠᱟᱱ ᱛᱟᱵᱚᱱᱟᱭ ᱡᱟᱦᱟᱸᱭ ᱫᱚ ᱠᱷᱮᱨᱣᱟᱞ ᱥᱚᱨᱮᱱ ᱜᱚᱢᱠᱮ᱾ ᱚᱸᱰᱮᱱᱟᱜ ᱜᱮ ᱢᱤᱫ ᱵᱟᱨ ᱪᱤᱛᱟᱹᱨ ᱢᱟᱱᱚᱛᱟᱱ ᱠᱟᱹᱱᱩ ᱢᱟᱨᱰᱤ ᱜᱚᱢᱠᱮ ᱚᱸᱰᱮ ᱠᱷᱚᱡ ᱠᱷᱚᱵᱚᱨᱮ ᱠᱩᱞ ᱠᱟᱜ ᱵᱚᱱᱟ, ᱚᱱᱟᱜᱮ ᱱᱟᱥᱮ ᱠᱟᱹᱴᱤᱡ ᱧᱮᱞ ᱛᱟᱵᱚᱱ ᱯᱮ᱾ 7 ᱰᱤᱥᱮᱢᱵᱚᱨ 2024 ᱫᱤᱞᱞᱤ ᱥᱟᱱᱛᱟᱞ ᱡᱟᱹᱛᱤ ᱵᱟᱥᱟ ᱰᱮᱨᱟ ᱠᱚᱣᱟᱜ ᱛᱮᱦᱮᱧ ᱱᱚᱰᱮ ᱫᱷᱚᱨᱚᱢ ᱟᱠᱷᱲᱟ ᱞᱮᱠᱟᱛᱮ ᱢᱟᱹᱡᱷᱤ ᱪᱷᱟᱹᱴᱭᱟᱹᱨ ᱥᱚᱵᱷᱟ ᱟᱠᱷᱲᱟ ᱦᱩᱭᱱᱟ᱾ ᱨᱤᱴᱟᱭᱟᱨ ᱟᱠᱟᱱᱟᱞᱤᱧ᱾ ᱟᱫᱚ ᱚᱱᱟ ᱠᱚ ᱠᱟᱹᱢᱤ ᱪᱟᱵᱟᱭᱮᱱ ᱠᱷᱟᱱ ᱟᱫᱚ ᱱᱚᱜᱼᱚ ᱱᱚᱣᱟ ᱠᱚ ᱠᱟᱹᱢᱤ ᱠᱚ ᱤᱫᱤ ᱠᱟᱛᱮ ᱱᱟᱜ ᱠᱷᱟᱱ ᱞᱤᱧ ᱱᱚᱣᱟ ᱟᱵᱚᱣᱟᱜ ᱟᱹᱨᱤᱪᱟᱹᱞᱤ ᱠᱟᱹᱢᱤ ᱞᱤᱧ ᱥᱟᱵ ᱟᱠᱟᱫᱟ, ᱡᱮ ᱱᱚᱣᱟ ᱟᱵᱚᱣᱟᱜ ᱟᱹᱨᱤᱪᱟᱹᱞᱤ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱠᱚ ᱵᱟᱠᱚ ᱛᱟᱦᱮᱱ ᱛᱟᱵᱚᱱ ᱠᱷᱟᱱ ᱟᱵᱚᱣᱟᱜ ᱠᱟᱴᱷᱟᱢᱳ ᱵᱟᱝ ᱛᱟᱦᱮᱱᱟ, ᱟᱵᱚᱣᱟᱜ ᱥᱚᱢᱟᱡᱽ ᱟᱹᱨᱤ ᱵᱟᱝ ᱪᱟᱞᱟᱜᱼᱟ᱾ ᱪᱮᱫ ᱞᱮᱠᱟ ᱠᱟᱛᱮ ᱫᱤᱞᱞᱤ ᱨᱮᱵᱚᱱ ᱵᱟᱥᱤᱱᱫᱟ ᱟᱠᱟᱱᱟ, ᱦᱮᱸ, ᱫᱤᱞᱞᱤ ᱨᱮᱱ ᱵᱟᱥᱤᱱᱫᱟ, ᱫᱤᱞᱞᱤ ᱨᱮᱱ ᱦᱚᱲ ᱦᱚᱯᱚᱱ ᱠᱚ ᱞᱟᱜᱟᱫ ᱟᱹᱞᱤᱧ ᱫᱚ ᱱᱚᱣᱟ ᱞᱤᱧ ᱪᱷᱩᱴᱟᱹᱣ ᱠᱟᱱᱟ᱾ ᱟᱨ ᱱᱚᱣᱟ ᱟᱹᱰᱤ ᱠᱮᱴᱮᱡ ᱥᱟᱺᱦᱤᱡ ᱛᱮ ᱞᱤᱧ ᱠᱟᱹᱢᱤᱭᱟ ᱢᱟᱹᱡᱷᱤᱭᱟᱜ ᱦᱤᱥᱟᱹᱵ ᱛᱮ᱾ ᱢᱟ ᱮᱱᱠᱷᱟᱱ ᱜᱚᱢᱠᱮ ᱡᱚᱦᱟᱨ, ᱟᱞᱮᱭᱟᱜ ᱧᱩᱛᱩᱢ ᱥᱚᱵᱷᱟᱯᱚᱛᱤ ᱦᱮᱢᱵᱨᱚᱢ, ᱥᱚᱵᱷᱟᱯᱚᱛᱤ ᱦᱮᱢᱵᱨᱚᱢ᱾ ᱟᱪᱪᱷᱟ ᱜᱚᱢᱠᱮ, ᱱᱚᱰᱮ ᱫᱚ ᱚᱠᱚᱭ ᱠᱚᱠᱚ ᱪᱷᱟᱹᱴᱭᱟᱹᱨ ᱦᱩᱭᱱᱟ ᱢᱟᱹᱡᱷᱤ ᱨᱮᱱ? ᱦᱮᱸ, ᱥᱟᱱᱛᱟᱲ ᱡᱟᱹᱛᱤ ᱵᱟᱥᱟ ᱰᱮᱨᱟ ᱨᱮᱱ ᱢᱟᱹᱡᱷᱤ ᱞᱮᱠᱟ ᱛᱮᱫᱚ ᱥᱚᱵᱷᱟᱯᱚᱛᱤ ᱦᱮᱢᱵᱨᱚᱢ, ᱟᱨ ᱡᱚᱜᱽ ᱢᱟᱹᱡᱷᱤ ᱞᱮᱠᱟ ᱛᱮᱫᱚ ᱥᱚᱝᱠᱚᱨ ᱠᱨᱤᱥᱱᱟ ᱢᱟᱱᱰᱤ, ᱟᱨ ᱱᱟᱭᱠᱮ ᱞᱮᱠᱟ ᱛᱮᱠᱤᱱ ᱪᱷᱟᱹᱴᱭᱟᱹᱨ ᱟᱠᱟᱱᱟ ᱢᱳᱦᱚᱱ ᱪᱚᱸᱫᱽᱨᱚ ᱢᱩᱨᱢᱩ᱾ ᱟᱨ ᱱᱚᱣᱟ ᱨᱮ ᱟᱨᱦᱚᱸ ᱱᱟᱜ ᱠᱷᱟᱱ ᱟᱹᱰᱤ ᱩᱛᱟᱹᱨ ᱢᱮᱱᱟᱜ ᱟᱠᱟᱫ ᱜᱮᱭᱟ ᱵᱟᱹᱠᱤ ᱪᱷᱟᱹᱴᱭᱟᱹᱨ ᱞᱟᱹᱜᱤᱫ ᱛᱮ ᱱᱟᱜ ᱠᱷᱟᱱ᱾ ᱟᱫᱚ ᱱᱚᱣᱟ ᱫᱚ ᱱᱮᱠᱥᱴ ᱯᱨᱳᱜᱨᱟᱢ ᱨᱮ ᱱᱟᱜ ᱠᱷᱟᱱ ᱠᱚ ᱵᱚᱱ ᱫᱚᱦᱚ ᱠᱚᱣᱟ᱾ ᱡᱮᱢᱚᱱ ᱯᱟᱨᱟᱱᱤᱠ ᱵᱟᱭ ᱦᱮᱡ ᱟᱠᱟᱱ ᱛᱟᱵᱚᱱᱟ, ᱰᱚᱠᱴᱚᱨ ᱥᱩᱱᱤᱞ ᱢᱟᱱᱰᱤ ᱛᱟᱦᱮᱸ ᱠᱟᱱᱟᱭ, ᱦᱮᱸ, ᱩᱱᱤᱭᱟᱜ ᱠᱤᱪᱷᱩ ᱡᱟᱭᱦᱳᱠ ᱚᱥᱩᱵᱤᱫᱷᱟ ᱦᱩᱭ ᱟᱠᱟᱱᱟ, ᱚᱱᱟᱛᱮ ᱵᱟᱭ ᱦᱮᱡ ᱫᱟᱲᱮ ᱠᱟᱣᱫᱟ᱾ ᱟᱨ ᱜᱚᱰᱮᱛ ᱵᱟᱹᱠᱤ ᱢᱮᱱᱟᱜ ᱜᱮᱭᱟ, ᱟᱨ ᱠᱩᱰᱟᱹᱢ ᱱᱟᱭᱠᱮ ᱟᱨ ᱢᱤᱫᱴᱟᱝ ᱫᱟᱹᱭ ᱟᱭᱳᱣᱟᱜ ᱵᱟᱹᱠᱤ ᱢᱮᱱᱟᱜ ᱜᱮᱭᱟ᱾ ᱟᱨ ᱱᱩᱠᱩ ᱠᱚᱦᱚᱸ ᱱᱟᱜ ᱠᱷᱟᱱ ᱱᱮᱠᱥᱴ ᱯᱨᱳᱜᱨᱟᱢ ᱛᱮᱫᱚ ᱵᱚᱱ ᱱᱩᱠᱩ ᱦᱚᱸᱵᱚᱱ ᱱᱚᱣᱟ ᱨᱮᱵᱚᱱ ᱥᱟᱞᱟᱜ ᱠᱚᱣᱟ, ᱨᱮᱵᱚᱱ ᱡᱚᱲᱟᱣ ᱠᱚᱣᱟ᱾ ᱢᱟ ᱮᱱᱠᱷᱟᱱ ᱟᱹᱞᱤᱧᱟᱜ ᱫᱚ ᱱᱤᱭᱟᱹ ᱜᱮ᱾ ᱟᱨ ᱚᱠᱟ ᱠᱷᱚᱱ ᱯᱮ ᱥᱮᱴᱮᱨ ᱟᱠᱟᱱ ᱛᱟᱵᱚᱱᱟ? ᱟᱞᱮ ᱫᱚ ᱳᱭᱮᱥᱴ ᱵᱮᱝᱜᱚᱞ ᱠᱷᱚᱱ ᱞᱮ ᱥᱮᱴᱮᱨ ᱟᱠᱟᱱᱟ, ᱳᱭᱮᱥᱴ ᱵᱮᱝᱜᱚᱞ ᱟᱥᱮᱠᱟ ᱠᱷᱚᱱ᱾ ᱦᱮᱸ, ᱟᱫᱚ ᱱᱚᱰᱮ ᱫᱚ ᱥᱮᱴᱮᱨᱚᱜ ᱞᱟᱹᱜᱤᱫ ᱦᱟᱸᱜ ᱩᱫᱽᱫᱮᱥᱥᱚ ᱪᱮᱫ ᱵᱤᱥᱚᱭ ᱛᱮ? ᱱᱚᱰᱮ ᱥᱮᱴᱮᱨᱚᱜ ᱞᱟᱹᱜᱤᱫ ᱩᱫᱽᱫᱮᱥᱥᱚ ᱫᱚ ᱦᱩᱭᱩᱜ ᱠᱟᱱᱟ, ᱱᱚᱰᱮ ᱡᱟᱦᱟᱸ ᱟᱵᱚ ᱫᱤᱞᱞᱤ ᱨᱮ ᱡᱟᱦᱟᱸ ᱟᱵᱚᱨᱮᱱ ᱦᱚᱲ ᱠᱚ, ᱥᱟᱱᱛᱟᱲ ᱵᱚᱭᱦᱟ ᱢᱤᱥᱤ ᱠᱚ ᱱᱚᱰᱮ ᱡᱟᱦᱟᱸ ᱜᱤᱨᱟᱹᱵᱟᱹᱥᱤ ᱠᱟᱛᱮ ᱢᱮᱱᱟᱜ ᱠᱚᱣᱟ, ᱟᱹᱰᱤ ᱫᱤᱱ ᱠᱷᱚᱱ ᱜᱮ ᱢᱮᱱᱟᱜ ᱠᱚᱣᱟ᱾ ᱟᱫᱚ ᱱᱩᱠᱩ ᱛᱟᱦᱮᱸ ᱠᱟᱛᱮ ᱦᱚᱸ ᱟᱹᱰᱤᱜᱟᱱ ᱥᱚᱢᱟᱡᱽ ᱨᱮᱱᱟᱜ ᱠᱟᱹᱢᱤ ᱦᱚᱨᱟ ᱮᱴᱠᱮᱴᱚᱬᱮ ᱦᱩᱭᱩᱜ ᱠᱟᱱ ᱛᱟᱠᱚᱣᱟ᱾ ᱡᱮᱢᱚᱱ ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱩᱠᱟᱹ ᱛᱚᱯᱟ, ᱪᱷᱟᱹᱴᱭᱟᱹᱨ, ᱚᱱᱟ ᱠᱚᱨᱮᱱᱟᱜ ᱟᱹᱰᱤᱜᱟᱱ ᱥᱮ ᱵᱤᱦᱟ ᱵᱟᱯᱞᱟ ᱟᱹᱰᱤᱜᱟᱱ ᱥᱚᱢᱚᱥᱥᱟ ᱠᱚ ᱚᱸᱰᱮ ᱛᱤᱸᱜᱩᱱ ᱠᱟᱱᱟ᱾ ᱚᱱᱟᱛᱮ ᱱᱩᱠᱩ ᱠᱚ ᱞᱮ ᱩᱭᱦᱟᱹᱨ ᱠᱟᱜ ᱛᱟᱵᱚᱱᱟ ᱡᱮ ᱱᱚᱣᱟ ᱱᱚᱰᱮ ᱡᱮ ᱵᱚᱱ ᱜᱤᱨᱟᱹᱵᱟᱹᱥᱤ ᱠᱟᱱᱟ, ᱱᱚᱰᱮ ᱢᱮᱱᱟᱜ ᱵᱚᱱᱟ, ᱱᱚᱰᱮ ᱜᱮ ᱟᱵᱚ ᱢᱟᱹᱡᱷᱤ ᱠᱟᱴᱷᱟᱢᱳ ᱵᱚᱱ ᱛᱚᱞ ᱞᱮᱠᱷᱟᱱ, ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱡᱟᱦᱟᱸ ᱢᱚᱬᱮ ᱵᱟᱵᱟ ᱟᱵᱚᱣᱟᱜ ᱡᱟᱦᱟᱸ ᱯᱚᱫᱽ ᱢᱮᱱᱟᱜᱼᱟ, ᱚᱱᱟ ᱵᱚᱱ ᱤᱭᱟᱹ ᱞᱮᱠᱷᱟᱱ ᱱᱚᱰᱮ ᱞᱮᱠᱟ ᱛᱮᱜᱮ ᱟᱵᱚ ᱠᱟᱹᱢᱤ ᱦᱚᱨᱟ ᱵᱚᱱ ᱛᱚᱨᱟᱣᱟ᱾ ᱛᱟᱦᱚᱞᱮ ᱟᱵᱚ ᱟᱹᱰᱤ ᱦᱟᱱᱮ ᱫᱤᱥᱚᱢ ᱫᱚ ᱪᱟᱞᱟᱣ ᱵᱟᱝ ᱜᱟᱱᱚᱜ, ᱵᱟᱝ ᱞᱟᱹᱠᱛᱤᱜ ᱛᱟᱵᱚᱱᱟ, ᱱᱚᱰᱮ ᱜᱮ ᱱᱚᱣᱟ ᱠᱟᱹᱢᱤ ᱠᱚᱵᱚᱱ ᱥᱩᱥᱟᱹᱨ ᱫᱟᱲᱮᱭᱟᱜᱼᱟ᱾ ᱚᱱᱟ ᱞᱮᱠᱟ ᱛᱮᱜᱮ ᱱᱩᱠᱩ ᱜᱚᱢᱠᱮ ᱠᱚ ᱱᱚᱰᱮ ᱠᱚ ᱩᱭᱦᱟᱹᱨ ᱠᱮᱜᱼᱟ, ᱩᱭᱦᱟᱹᱨ ᱠᱟᱛᱮ ᱟᱞᱮ ᱴᱷᱮᱱ ᱠᱚ ᱞᱟᱹᱭ ᱠᱮᱜᱼᱟ᱾ ᱫᱤᱱ ᱠᱟᱞᱚᱢ ᱨᱮᱜᱮ ᱱᱚᱣᱟ ᱠᱟᱛᱷᱟ ᱫᱚ 2023 ᱨᱮᱜᱮ ᱠᱚ ᱞᱟᱹᱭ ᱞᱮᱫ ᱛᱟᱦᱮᱸᱫ᱾ ᱟᱫᱚ ᱱᱮᱥᱟᱜ ᱠᱟᱛᱷᱟ ᱜᱟᱞᱢᱟᱨᱟᱣ ᱤᱭᱟᱹ ᱛᱮᱜᱮ ᱟᱞᱮ ᱠᱚᱞᱮ ᱥᱟᱱᱟᱢ ᱠᱚᱵᱚᱱ ᱦᱮᱡ ᱟᱠᱟᱱᱟ᱾ ᱱᱚᱰᱮ ᱳᱭᱮᱥᱴ ᱵᱮᱝᱜᱚᱞ ᱟᱥᱮᱠᱟ ᱢᱮᱱᱟᱭᱟ, ᱟᱞᱮ ᱦᱚᱸ ᱡᱮᱞᱟ ᱛᱟᱹᱨᱤ ᱨᱮᱱ ᱠᱟᱱᱟᱞᱮ, ᱟᱥᱮᱠᱟ ᱨᱮᱱ ᱜᱮ᱾ ᱟᱨ ᱱᱚᱰᱮ ᱢᱟᱹᱡᱷᱤ ᱯᱟᱨᱜᱟᱱᱟ ᱢᱚᱦᱚᱞ ᱨᱮᱱ ᱡᱚᱛᱚ ᱯᱟᱨᱥᱮᱛ ᱜᱚᱢᱠᱮ ᱢᱮᱱᱟᱭ ᱛᱟᱵᱚᱱᱟ, ᱚᱱᱠᱟᱜᱮ ᱥᱚᱝᱥᱛᱷᱟ ᱠᱷᱚᱱ ᱵᱚᱱ ᱥᱮᱴᱮᱨ ᱟᱠᱟᱱᱟ᱾ ᱟᱪᱪᱷᱟ, ᱱᱚᱰᱮ ᱟᱨᱦᱚᱸ ᱚᱠᱚᱭᱴᱟᱜ ᱢᱚᱦᱚᱞ ᱠᱷᱚᱱ ᱚᱠᱚᱭᱴᱟᱜ ᱦᱮᱡ ᱠᱟᱱᱟ ᱜᱚᱢᱠᱮ ᱦᱟᱸᱜ? ᱵᱟᱝ ᱛᱚ᱾ ᱟᱪᱪᱷᱟ ᱜᱚᱢᱠᱮ, ᱟᱵᱮᱱ ᱦᱟᱸᱜ ᱩᱯᱨᱩᱢ ᱫᱚ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱡᱚᱜᱚ ᱯᱟᱨᱜᱟᱱᱟ ᱥᱩᱠᱪᱟᱸᱫᱽ ᱥᱚᱨᱮᱱ᱾ ᱟᱪᱪᱷᱟ᱾ ᱟᱛᱳ ᱚᱲᱟᱜ ᱫᱚ ᱯᱚᱪᱷᱤᱢ ᱵᱟᱝᱞᱟ, ᱨᱟᱭᱯᱩᱨ ᱛᱷᱟᱱᱟ, ᱠᱟᱹᱥᱤᱭᱟ ᱟᱛᱳ᱾ ᱟᱪᱪᱷᱟ ᱜᱚᱢᱠᱮ, ᱟᱫᱚ ᱯᱚᱪᱷᱤᱢ ᱵᱟᱝᱞᱟ ᱠᱷᱚᱱ ᱫᱤᱞᱞᱤ ᱫᱤᱥᱚᱢ ᱢᱟ ᱦᱟᱸᱜ ᱚᱠᱟ ᱫᱤᱥᱟᱹ ᱛᱮ ᱥᱮ ᱱᱮᱣᱛᱟ ᱧᱟᱢ ᱟᱠᱟᱫ ᱛᱮ ᱥᱮᱴᱮᱨ ᱟᱠᱟᱱᱟ? ᱟᱫᱚ ᱫᱤᱞᱞᱤ ᱥᱟᱸᱜᱷᱟᱨ ᱫᱚ ᱱᱚᱜᱼᱚᱭ ᱞᱮ ᱦᱮᱡ ᱟᱠᱟᱱᱟ ᱫᱷᱚᱨᱚᱢ ᱵᱟᱠᱷᱨᱟ, ᱫᱷᱚᱨᱚᱢ ᱠᱳᱰ ᱵᱟᱠᱷᱨᱟ ᱱᱟᱜ ᱠᱷᱟᱱ, ᱛᱟᱨᱯᱚᱨ ᱥᱮ ᱠᱮᱱᱫᱨᱚ ᱥᱚᱨᱠᱟᱨ ᱴᱷᱮᱱ ᱵᱟᱰᱟᱭ ᱦᱚᱪᱚ᱾ ᱛᱟ ᱱᱤᱭᱟᱹ ᱥᱟᱸᱜᱷᱟᱨ ᱨᱮ ᱱᱤᱭᱟᱹ ᱦᱚᱸ ᱵᱟᱰᱟᱭ ᱧᱟᱢ ᱮᱱᱟ ᱡᱮ ᱫᱤᱞᱞᱤ ᱨᱮ ᱱᱚᱰᱮ ᱟᱵᱚᱨᱮᱱ ᱟᱹᱰᱤ ᱦᱚᱲ ᱦᱚᱯᱚᱱ ᱜᱮ ᱱᱟᱜ ᱠᱷᱟᱱ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱛᱚ ᱱᱩᱠᱩ ᱱᱩᱱᱟᱹᱜ ᱢᱮᱱᱟᱜ ᱠᱚᱣᱟ, ᱢᱮᱱᱠᱷᱟᱱ ᱢᱟᱹᱡᱷᱤ ᱟᱹᱨᱤ ᱛᱮ ᱛᱚᱯᱚᱞ ᱫᱚ ᱵᱟᱠᱚ ᱛᱟᱦᱮᱸ ᱠᱟᱱᱟ᱾ ᱟᱹᱨᱤ ᱨᱮᱫᱚ ᱢᱟᱜᱽ ᱵᱚᱸᱜᱟ ᱨᱮ ᱟᱵᱚ ᱱᱚᱣᱟ ᱢᱟᱨᱮ ᱱᱟᱜᱽᱞᱮ ᱵᱚᱱ ᱩᱪᱟᱹᱲ ᱱᱟᱪᱟᱲᱟ, ᱢᱮᱱᱠᱷᱟᱱ ᱚᱱᱟ ᱠᱩᱢᱩᱴ ᱜᱮ ᱵᱟᱝ ᱵᱮᱱᱟᱣ ᱟᱠᱟᱱ ᱛᱮ ᱞᱟᱹᱠᱛᱤ ᱯᱟᱲᱟᱜ ᱚᱱᱟ ᱟᱠᱚ ᱵᱷᱤᱛᱨᱤ ᱨᱮ ᱜᱚᱴᱟ ᱥᱟᱹᱛ ᱠᱮᱫᱟ ᱟᱨ ᱚᱱᱟ ᱠᱚᱜᱮ ᱠᱚ ᱪᱮᱫ ᱠᱟᱛᱮ ᱚᱱᱟ ᱠᱚᱜᱮ ᱠᱚ ᱪᱷᱟᱹᱴᱭᱟᱹᱨ ᱥᱟᱹᱨᱤ ᱠᱮᱫ᱾ ᱛᱚ ᱚᱱᱟ ᱞᱮᱠᱟᱛᱮ ᱱᱚᱣᱟ ᱫᱤᱞᱞᱤ ᱨᱮᱱ ᱥᱟᱱᱛᱟᱲ ᱠᱚ ᱢᱩᱫᱽ ᱨᱮᱫᱚ ᱢᱤᱫᱴᱟᱝ ᱢᱟᱹᱡᱷᱤ ᱟᱹᱨᱤ ᱥᱮ ᱡᱩᱢᱤᱫ ᱥᱮ ᱥᱟᱱᱛᱟᱲᱟᱜ ᱢᱤᱫᱴᱟᱝ ᱢᱟᱨᱟᱝ ᱯᱟᱹᱣᱲᱤ ᱠᱚ ᱜᱤᱲᱤ ᱠᱮᱫᱼᱟ᱾ ᱡᱟᱦᱟᱸᱭ ᱠᱚ ᱥᱮᱞᱮᱫ ᱞᱮᱱ ᱩᱱᱠᱩ ᱢᱚᱫᱽᱫᱷᱮ ᱨᱮ ᱢᱟᱱᱚᱛᱟᱱ ᱵᱟᱵᱩᱞᱟᱞ ᱦᱟᱸᱥᱫᱟ ᱜᱚᱢᱠᱮ ᱥᱟᱛᱮ ᱟᱵᱚ ᱠᱩᱠᱞᱤ ᱨᱚᱯᱚᱲ ᱠᱟᱛᱮ ᱪᱮᱫ ᱵᱚᱱ ᱵᱟᱰᱟᱭ ᱧᱟᱢ ᱠᱮᱫᱟ, ᱚᱱᱟ ᱛᱷᱚᱲᱟ ᱵᱚᱱ ᱵᱟᱰᱟᱭ ᱦᱚᱪᱚ ᱵᱚᱱᱟ᱾ ᱫᱤᱞᱤᱯ ᱢᱩᱨᱢᱩ ᱠᱚ ᱢᱤᱛᱟᱹᱧᱟ, ᱤᱧ ᱫᱚ ᱥᱟᱱᱛᱟᱞᱤ ᱛᱷᱚᱴ ᱥᱳᱥᱟᱞ ᱢᱤᱰᱤᱭᱟᱧ ᱪᱟᱞᱟᱣᱟ᱾ ᱟᱪᱪᱷᱟ, ᱟᱪᱪᱷᱟ, ᱟᱪᱪᱷᱟ᱾ ᱟᱫᱚ ᱦᱟᱸᱜ ᱚᱸᱰᱮ ᱡᱟᱦᱟᱸ ᱯᱮ ᱛᱤᱦᱤᱧ ᱠᱟᱹᱢᱤ ᱯᱮ ᱥᱟᱹᱛ ᱠᱮᱫᱟ, ᱚᱱᱟ ᱦᱟᱸᱜ ᱛᱷᱚᱲᱟ ᱞᱟᱹᱭᱟᱹᱧ ᱛᱟᱞᱟᱝ ᱢᱮ ᱵᱤᱥᱛᱟᱨᱤᱛᱚ, ᱪᱮᱫ ᱞᱮᱠᱟ ᱵᱮᱯᱟᱨ, ᱪᱮᱫ ᱠᱟᱱᱟ ᱢᱮᱴᱟᱨ ᱠᱟᱱᱟ, ᱥᱮ ᱢᱟᱹᱡᱷᱤ ᱛᱷᱟᱱ ᱯᱮ ᱵᱮᱨᱮᱫ ᱠᱮᱫᱟ ᱥᱮ ᱡᱟᱦᱮᱨ ᱛᱷᱟᱱ ᱯᱮ ᱵᱮᱨᱮᱫ ᱠᱮᱫᱟ ᱥᱮ ᱩᱱᱠᱩ ᱢᱟᱹᱡᱷᱤ ᱢᱚᱬᱮ ᱦᱚᱲ ᱯᱮ ᱛᱚᱞ ᱠᱮᱫ ᱠᱚᱣᱟ, ᱚᱱᱟᱜᱮ ᱛᱷᱚᱲᱟ ᱞᱟᱹᱭᱟᱹᱧ ᱢᱮᱥᱮ᱾ ᱵᱟᱝ, ᱟᱸᱡᱚᱢ ᱢᱮ, ᱦᱮᱸ, ᱱᱚᱰᱮ ᱫᱚ ᱫᱤᱞᱞᱤ ᱨᱮ ᱡᱟᱦᱟᱸ ᱠᱚ ᱜᱤᱨᱟᱹᱵᱟᱹᱥᱤ ᱠᱟᱱᱟ, ᱥᱟᱱᱛᱟᱲ ᱠᱚ ᱪᱟᱹᱠᱨᱤ ᱵᱟᱹᱠᱨᱤ ᱞᱟᱹᱜᱤᱫ ᱠᱟᱛᱮ ᱡᱟᱦᱟᱸ ᱦᱮᱱᱟᱜ ᱠᱚᱣᱟ ᱟᱹᱰᱤ ᱫᱤᱱ ᱠᱷᱚᱱᱟᱜ, ᱩᱱᱠᱩ ᱠᱚᱣᱟᱜ ᱥᱟᱶᱛᱟ ᱨᱮᱱᱟᱜ ᱠᱟᱹᱢᱤ ᱠᱚ, ᱡᱟᱱᱟᱢ ᱠᱷᱚᱱᱟᱜ ᱡᱮ ᱵᱩᱠᱟᱹ ᱛᱚᱯᱟ, ᱦᱚᱭᱚ ᱨᱩᱣᱟᱹᱲ, ᱫᱤᱥᱚᱢ ᱥᱮᱱᱚᱜ ᱟᱨᱛᱷᱤᱠ ᱥᱚᱢᱚᱥᱥᱟ, ᱫᱤᱥᱚᱢ ᱛᱤᱥ ᱠᱚ ᱥᱮᱱᱚᱜᱼᱟ, ᱛᱤᱥ ᱠᱚ ᱠᱟᱹᱢᱤᱭᱟ, ᱚᱯᱷᱤᱥ ᱨᱮᱱᱟᱜ ᱪᱷᱩᱴᱤ ᱯᱷᱩᱴᱤ, ᱥᱮᱱᱚᱜ ᱦᱤᱡᱩᱜ ᱱᱟᱱᱟᱱ ᱠᱟᱨᱚᱱ ᱢᱤᱫᱴᱟᱝ ᱚᱥᱩᱵᱤᱫᱷᱟ ᱦᱩᱭᱩᱜ ᱠᱟᱱᱟ᱾ ᱛᱟᱨᱯᱚᱨᱮ ᱠᱚ ᱱᱚᱰᱮ ᱠᱚ ᱥᱮᱫᱤᱱ ᱜᱮ ᱠᱤᱪᱷᱩ ᱠᱤᱪᱷᱩ ᱠᱚ ᱜᱩᱡᱩᱜ ᱠᱟᱱᱟ ᱠᱚ, ᱱᱚᱰᱮ ᱨᱟᱯᱟᱜ ᱦᱩᱭᱩᱜᱼᱟ᱾ ᱨᱟᱯᱟᱜ ᱦᱩᱭᱩᱜ ᱠᱷᱟᱱ ᱫᱚ ᱱᱚᱰᱮᱱᱟᱜ ᱪᱩᱜᱽᱞᱤ ᱨᱮᱢᱟ ᱦᱟᱱᱮ ᱩᱛᱛᱚᱨ ᱥᱮᱱ ᱵᱚᱦᱚᱜ ᱠᱟᱛᱮ ᱠᱚ ᱨᱟᱯᱟᱜ, ᱯᱩᱨᱵᱚ ᱥᱮᱱ ᱵᱚᱦᱚᱜ ᱠᱟᱛᱮ ᱠᱚ ᱨᱟᱯᱟᱜ ᱠᱚᱣᱟ ᱱᱚᱛᱮᱱ ᱠᱚ ᱫᱤᱠᱩ ᱫᱚ᱾ ᱛᱚ ᱟᱠᱚᱣᱟᱜ ᱢᱤᱫᱴᱟᱝ ᱚᱥᱩᱵᱤᱫᱷᱟ ᱦᱩᱭᱩᱜ ᱠᱟᱱᱟ, ᱟᱵᱚ ᱢᱟ ᱫᱚᱠᱠᱷᱤᱱ ᱥᱮᱱ ᱵᱚᱦᱚᱜ ᱠᱟᱛᱮ ᱨᱟᱯᱟᱜ ᱨᱮᱱᱟᱜ ᱠᱟᱛᱷᱟ᱾ ᱛᱚ ᱱᱚᱝᱠᱟᱱᱟᱜ ᱢᱤᱫᱴᱟᱝ ᱠᱟᱹᱢᱤ ᱦᱚᱨᱟ ᱚᱥᱩᱵᱤᱫᱷᱟ ᱠᱚ ᱠᱷᱟᱹᱛᱤᱨ ᱛᱮ ᱟᱠᱚᱣᱟᱜ ᱥᱟᱢᱟᱡᱤᱠ ᱠᱟᱹᱢᱤ ᱴᱷᱤᱠ ᱴᱷᱟᱠ ᱠᱚᱨᱟᱣ ᱞᱟᱹᱜᱤᱫ ᱛᱮ ᱛᱟᱦᱚᱞᱮ ᱢᱤᱫᱴᱟᱝ ᱥᱟᱱᱛᱟᱲ ᱡᱟᱹᱛᱤ ᱵᱟᱥᱟ ᱰᱮᱨᱟ ᱫᱤᱞᱞᱤ ᱫᱤᱥᱚᱢ ᱟᱛᱳ ᱠᱚ ᱧᱩᱛᱩᱢ ᱟᱫᱟ᱾ ᱧᱩᱛᱩᱢ ᱠᱟᱛᱮ ᱟᱠᱚ ᱢᱚᱫᱽᱫᱷᱮ ᱨᱮᱜᱮ ᱜᱟᱞᱢᱟᱨᱟᱣ ᱠᱟᱛᱮ ᱟᱠᱚ ᱟᱠᱚ ᱜᱮ ᱟᱫᱚ ᱥᱟᱶᱛᱟ ᱨᱮᱱ ᱡᱟᱦᱟᱸᱭ ᱠᱟᱹᱢᱤ, ᱱᱚᱜᱼᱚᱭ ᱟᱵᱚᱣᱟᱜ ᱥᱟᱢᱟᱡᱤᱠ ᱠᱟᱹᱢᱤ ᱠᱚᱠᱚ ᱠᱟᱹᱢᱤᱭᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱠᱚ ᱟᱫᱚ ᱠᱚ ᱟᱠᱚ ᱟᱠᱚ ᱢᱚᱫᱽᱫᱷᱮ ᱨᱮᱠᱚ ᱨᱚᱯᱚᱲ ᱜᱚᱴᱟᱭᱮᱱ ᱛᱮᱠᱚ ᱥᱟᱯᱟᱵ ᱮᱱᱟ ᱠᱚ᱾ ᱟᱠᱚ ᱜᱮᱠᱚ ᱜᱚᱴᱟ ᱟᱠᱟᱫᱟ, ᱟᱠᱚ ᱜᱮᱠᱚ ᱵᱟᱪᱷᱱᱟᱣ ᱟᱠᱟᱱᱟ ᱟᱠᱚ ᱜᱮ᱾ ᱟᱪᱪᱷᱟ᱾ ᱛᱚ ᱛᱮᱦᱮᱧ ᱫᱚ ᱢᱤᱫᱴᱟᱝ ᱛᱟᱦᱮᱸ ᱠᱟᱱ ᱛᱟᱠᱚᱣᱟ, ᱚᱱᱟ ᱟᱛᱳ ᱢᱚᱬᱮ ᱦᱚᱲ ᱛᱮᱦᱮᱧ ᱢᱤᱫᱴᱟᱝ ᱯᱨᱳᱜᱨᱟᱢ ᱠᱚ ᱫᱚᱦᱚ ᱞᱮᱫᱼᱟ, ᱜᱟᱞᱢᱟᱨᱟᱣ ᱜᱚᱴᱟ ᱠᱟᱛᱮ ᱟᱞᱮ ᱫᱚ ᱡᱟᱥᱴ ᱞᱮ ᱥᱟᱹᱠᱷᱤ ᱥᱚᱵᱷᱟ ᱠᱮᱫᱟ᱾ ᱵᱷᱟᱨᱚᱛ ᱫᱤᱥᱚᱢ ᱨᱮᱱᱟᱜ ᱫᱤᱞᱞᱤ ᱞᱮᱠᱟᱱ ᱱᱟᱜᱟᱲᱦᱟ ᱨᱮ ᱛᱤᱦᱤᱧ ᱠᱤᱱᱛᱩ ᱢᱤᱫᱴᱮᱱ ᱫᱟᱹᱭᱠᱟᱹ ᱞᱮᱠᱟ ᱵᱮᱱᱟᱣ ᱨᱟᱠᱟᱵ ᱮᱱ ᱛᱟᱵᱚᱱᱟ, ᱡᱟᱦᱟᱸ ᱫᱚ ᱦᱩᱭᱩᱜ ᱠᱟᱱᱟ, ᱡᱟᱦᱟᱸ ᱨᱮᱜᱮ ᱥᱟᱱᱛᱟᱲ ᱵᱚᱱ ᱪᱟᱞᱟᱣ ᱢᱤᱫ ᱟᱠᱟᱱ ᱥᱮᱵᱚᱱ ᱪᱟᱞᱟᱣ ᱡᱩᱲᱩ ᱟᱠᱟᱱ, ᱚᱸᱰᱮ ᱠᱤᱱᱛᱩ ᱟᱵᱚ ᱥᱟᱱᱛᱟᱲ ᱡᱟᱹᱛᱤᱭᱟᱜ ᱩᱯᱨᱩᱢ ᱥᱮ ᱪᱷᱟᱯ ᱵᱚᱱ ᱫᱚᱦᱚ ᱦᱚᱴᱚ ᱠᱟᱫᱟ᱾ ᱱᱤᱭᱟᱹ ᱫᱚ ᱟᱵᱚ ᱥᱟᱱᱛᱟᱲ ᱠᱚᱴᱷᱮᱱ ᱟᱹᱰᱤ ᱜᱚᱨᱚᱵᱽ ᱨᱮᱱᱟᱜ ᱠᱟᱱᱟ᱾ ᱚᱱᱠᱟᱜᱮ ᱡᱟᱦᱟᱸ ᱠᱚᱨᱮ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱦᱮᱱᱟᱜ ᱵᱚᱱᱟ, ᱦᱚᱭᱛᱳ ᱟᱵᱚ ᱢᱟᱹᱡᱷᱤ ᱛᱷᱟᱱ, ᱡᱟᱦᱮᱨ ᱛᱷᱟᱱ ᱵᱟᱝᱵᱚᱱ ᱵᱮᱨᱮᱫ ᱠᱟᱫᱟ ᱥᱮ ᱢᱚᱬᱮ ᱠᱚ ᱛᱩᱨᱩᱭ ᱠᱚ ᱵᱟᱝᱵᱚᱱ ᱵᱮᱨᱮᱫ ᱨᱟᱠᱟᱵ ᱟᱠᱟᱫ ᱠᱚᱣᱟ, ᱩᱱᱠᱩ ᱠᱚᱴᱷᱮᱡ ᱦᱚᱸ ᱢᱤᱫᱴᱮᱱ ᱩᱫᱽᱜᱟᱹᱣ ᱞᱮᱠᱟ ᱥᱮ ᱩᱱᱠᱩ ᱠᱚᱴᱷᱮᱡ ᱦᱚᱸ ᱱᱤᱭᱟᱹ ᱫᱚ ᱢᱤᱫᱴᱮᱱ ᱩᱫᱟᱦᱚᱨᱚᱱ ᱞᱮᱠᱟᱛᱮ ᱧᱮᱞᱚᱜ ᱠᱟᱱ ᱛᱟᱵᱚᱱᱟ᱾ ᱟᱨ ᱱᱚᱝᱠᱟ ᱜᱮ ᱡᱟᱛᱮ ᱦᱟᱯᱮᱱ ᱫᱤᱱ ᱨᱮ ᱢᱟᱹᱡᱷᱤ ᱛᱷᱟᱱ, ᱡᱟᱦᱮᱨ ᱛᱷᱟᱱ ᱵᱚᱱ ᱵᱮᱨᱮᱫ, ᱦᱚᱸᱜᱼᱚ ᱱᱤᱭᱟᱹ ᱜᱮ ᱱᱩᱠᱩ ᱢᱤᱫᱴᱮᱱ ᱥᱟᱸᱫᱮᱥ ᱠᱚ ᱮᱢᱟᱜ ᱵᱚᱱᱟ᱾ ᱱᱤᱭᱟᱹ ᱫᱚ ᱟᱹᱰᱤ ᱜᱚᱨᱚᱵᱽ ᱨᱮᱱᱟᱜ ᱠᱟᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱥᱟᱱᱟᱢ ᱠᱚᱜᱮ ᱡᱚᱦᱟᱨ᱾